ᱚᱠᱚᱭᱴᱟᱜ ᱤᱢᱟᱱᱫᱟᱨᱤ, ᱥᱟᱱᱛᱤ ᱯᱩᱨᱱ ᱰᱷᱟᱝ ᱛᱮ ᱟᱭᱟᱜ ᱵᱟᱛᱪᱤᱛ, ᱟᱭᱟᱜ ᱠᱟᱛᱷᱟᱭ ᱫᱚᱦᱚᱭ, ᱚᱠᱚᱭ ᱵᱤᱱᱟᱹ ᱤᱫᱽᱨᱤ ᱛᱮ, ᱥᱩᱡᱽ ᱵᱩᱡᱽ ᱛᱮ ᱟᱭᱟᱜ ᱠᱟᱛᱷᱟᱭ ᱫᱚᱦᱚᱭ ᱟᱨ ᱚᱱᱟᱨᱮ ᱦᱩᱫᱤᱥ ᱵᱤᱪᱟᱹᱨ ᱫᱟᱲᱮ, ᱛᱚ ᱩᱱᱤᱜᱮ ᱡᱟᱦᱟᱸ ᱴᱷᱮᱱᱮ ᱥᱮᱴᱮᱨ ᱫᱟᱲᱮᱭᱟᱜᱼᱟ᱾ ᱚᱱᱟ ᱢᱟ ᱮᱠᱫᱚᱢ ᱨᱟᱭᱤᱴ ᱠᱟᱛᱷᱟ ᱠᱟᱱ ᱜᱮᱭᱟ᱾ ᱛᱚᱵᱮ ᱠᱷᱟᱱ ᱚᱱᱟ ᱨᱮᱭᱟᱜ ᱡᱚᱵᱟᱵ ᱵᱟᱹᱜᱤ ᱠᱟᱛᱮ ᱪᱮᱫᱟᱜ ᱛᱚᱵᱮ ᱩᱱᱤ ᱫᱚ ᱮᱴᱟᱜ ᱜᱮ ᱡᱚᱵᱟᱵ ᱨᱩᱣᱟᱹᱲᱮᱫ ᱠᱟᱱᱟ? ᱪᱮᱫ ᱛᱚᱵᱮ ᱱᱚᱣᱟ ᱫᱚ ᱴᱷᱤᱠ ᱜᱮᱭᱟ? ᱟᱨᱮ, ᱱᱚᱣᱟ ᱠᱟᱛᱷᱟ ᱨᱮᱭᱟᱜ ᱦᱚᱸᱛᱚ ᱢᱤᱫᱴᱮᱡ ᱵᱷᱟᱜᱮᱭᱟᱜ ᱨᱮᱭᱟᱜ ᱦᱚᱸᱛᱚ ᱠᱩᱞᱤ ᱛᱷᱚᱨ ᱛᱟᱦᱮᱱ ᱜᱮᱭᱟ ᱥᱮ ᱨᱚᱲ ᱨᱩᱣᱟᱹᱲ ᱦᱚᱸ ᱛᱟᱦᱮᱱ ᱜᱮᱭᱟ᱾ ᱟᱫᱚ ᱱᱩᱭ ᱦᱚᱲ ᱢᱟ ᱚᱱᱟ ᱠᱟᱛᱷᱟ ᱨᱮ ᱦᱟᱨᱟᱣᱚᱜ ᱠᱟᱱᱛᱮ ᱪᱮᱫᱟᱜ ᱮᱱᱛᱮ ᱮᱴᱟᱜ ᱠᱟᱛᱷᱟ ᱫᱚ ᱵᱟᱭ ᱡᱟᱱᱟᱢᱟ? ᱟᱨ ᱵᱟᱝᱠᱷᱟᱡ ᱵᱟᱰᱟᱭ ᱜᱮᱭᱟ ᱵᱚᱱ, ᱤᱥᱟᱹᱭ ᱦᱚᱲ ᱠᱚᱫᱚ ᱯᱩᱨᱟᱹ ᱠᱚ ᱵᱟᱰᱟᱭᱟ᱾ ᱟᱨ ᱵᱟᱰᱟᱭ ᱠᱟᱛᱮ ᱨᱮᱦᱚᱸ ᱡᱩᱫᱤ ᱩᱞᱴᱟᱹ ᱯᱟᱞᱴᱟ ᱠᱟᱛᱷᱟᱢ ᱡᱟᱱᱟᱢᱟ, ᱛᱚᱵᱮ ᱩᱱᱤ ᱦᱚᱲ ᱫᱚ ᱪᱮᱫ ᱞᱮᱞᱦᱟ ᱦᱚᱲ ᱫᱚᱭ ᱵᱟᱝ ᱠᱟᱱᱟ? ᱪᱮᱫᱟᱜ ᱡᱮ ᱩᱱᱤ ᱦᱚᱲ ᱢᱟ ᱞᱮᱞᱦᱟ ᱦᱚᱲᱮ ᱵᱟᱝᱠᱷᱟᱡ ᱪᱮᱫᱟᱜ ᱛᱚᱵᱮ ᱮᱴᱟᱜ ᱨᱮᱭᱟᱜ ᱫᱚᱭ ᱨᱚᱲᱮᱫ ᱠᱟᱱᱟ? ᱟᱨ ᱵᱟᱝᱠᱷᱟᱡ ᱫᱚ ᱱᱚᱰᱮ ᱢᱟ ᱢᱚᱡᱽ ᱠᱟᱛᱷᱟ ᱜᱮ ᱛᱟᱦᱮᱸ ᱠᱟᱱ, ᱟᱫᱚ ᱢᱚᱡᱽ ᱠᱟᱛᱷᱟ ᱨᱮ ᱩᱱᱤ ᱫᱚ ᱪᱮᱫᱟᱜ ᱮᱴᱟᱜ ᱥᱮᱫ ᱮ ᱪᱚᱬᱮᱡ ᱠᱮᱫᱟ ᱛᱚᱵᱮ, ᱦᱟᱸ? ᱟᱫᱚ ᱢᱟᱥᱤᱨᱮ ᱢᱤᱥᱮᱥ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱵᱤᱱ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱮᱱᱠᱷᱟᱡ ᱥᱟᱹᱨᱤᱭᱟᱜ ᱫᱚ ᱥᱟᱹᱨᱤᱭᱟᱜ ᱠᱟᱱᱟ, ᱚᱱᱟ ᱠᱷᱚᱡ ᱫᱚ ᱛᱤᱥ ᱦᱚᱸ ᱵᱟᱢ ᱵᱟᱧᱪᱟᱣ ᱫᱟᱲᱮᱭᱟᱜᱼᱟ᱾ ᱤᱧ ᱚᱱᱟ ᱥᱟᱹᱨᱤᱭᱟᱜ ᱤᱧ ᱛᱮᱦᱮᱧᱤᱧ ᱦᱤᱲᱤᱧ ᱞᱮᱠᱷᱟᱡ, ᱜᱟᱯᱟ ᱚᱠᱚᱭᱴᱟᱜ ᱪᱚ ᱚᱱᱟ ᱥᱟᱹᱨᱤᱭᱟᱜ ᱟᱨᱦᱚᱸᱭ ᱧᱟᱢ ᱨᱩᱣᱟᱹᱲᱟ, ᱪᱮᱫᱟᱜ ᱮᱱᱛᱮ ᱚᱱᱟ ᱫᱚ ᱥᱟᱹᱨᱤᱭᱟᱜ ᱠᱟᱱᱟ᱾ ᱢᱮᱱᱠᱷᱟᱡ ᱮᱲᱮᱭᱟᱜ ᱫᱚ ᱢᱤᱫ ᱫᱷᱚᱢ ᱡᱩᱫᱤ ᱟᱫ ᱮᱱ, ᱛᱚ ᱚᱱᱟ ᱫᱚ ᱚᱠᱚᱭ ᱦᱚᱸ ᱫᱚᱵᱟᱨᱟ ᱵᱟᱭ ᱧᱟᱢ ᱨᱩᱣᱟᱹᱲᱟ, ᱪᱮᱫᱟᱜ ᱮᱱᱛᱮ ᱚᱱᱟ ᱫᱚ ᱮᱲᱮ ᱛᱟᱦᱮᱸ ᱠᱟᱱᱟ᱾ ᱟᱨ ᱮᱲᱮ ᱨᱚᱲ ᱞᱟᱹᱜᱤᱫ ᱢᱤᱫᱴᱮᱡ ᱮᱲᱮ ᱨᱚᱲ ᱢᱮ, ᱚᱱᱟ ᱪᱮᱛᱟᱱ ᱨᱮ ᱟᱭᱢᱟ ᱮᱲᱮ ᱨᱚᱲ ᱦᱩᱭᱩᱜᱼᱟ᱾ ᱟᱨ ᱱᱚᱝᱠᱟ ᱮᱲᱮ ᱮᱲᱮ ᱨᱚᱲ ᱛᱮᱜᱮ ᱟᱢᱟᱜ ᱵᱚᱦᱚᱜ ᱨᱮ ᱟᱭᱢᱟ ᱵᱳᱡᱽ ᱡᱟᱱᱟᱢᱚᱜᱼᱟ᱾ ᱪᱮᱫ ᱛᱚᱵᱮ ᱟᱞᱮ ᱫᱚ ᱮᱲᱮᱭᱟᱜ ᱞᱮ ᱜᱚᱦᱟᱭᱮᱫ ᱠᱟᱱᱟ? ᱟᱨᱮ, ᱟᱯᱮ ᱞᱮᱠᱟᱱ ᱮᱲᱮ ᱫᱚ ᱟᱞᱮ ᱫᱚ ᱜᱚᱦᱟ ᱦᱚᱲ ᱫᱚᱞᱮ ᱵᱟᱝ ᱠᱟᱱᱟ ᱭᱟ᱾ ᱡᱟᱦᱟᱸ ᱥᱟᱹᱨᱤᱭᱟᱜ ᱨᱚᱲ ᱡᱟᱹᱨᱩᱲ, ᱚᱱᱟ ᱫᱚ ᱥᱟᱹᱨᱤᱭᱟᱜ ᱛᱮᱫ ᱞᱮᱠᱟᱛᱮ ᱜᱚᱦᱟᱜ ᱠᱟᱱᱟ᱾ ᱟᱨᱮ, ᱟᱢ ᱴᱷᱮᱱ ᱢᱟ ᱯᱨᱚᱢᱟᱱ ᱜᱮ ᱵᱟᱹᱱᱩᱜ, ᱟᱨ ᱪᱮᱠᱟᱛᱮᱢ ᱨᱚᱲ ᱫᱟᱲᱮᱭᱟᱜ ᱠᱟᱱᱟ ᱱᱚᱣᱟ ᱫᱚ ᱮᱲᱮ ᱜᱮᱭᱟ ᱢᱮᱱᱛᱮ ᱫᱚ? ᱟᱨᱮ, ᱟᱹᱰᱤ ᱫᱤᱱ ᱞᱮᱠᱟ ᱱᱤᱛᱚᱜ ᱫᱚ ᱜᱟᱢ ᱠᱟᱹᱦᱱᱤ ᱫᱚ ᱟᱞᱚᱢ ᱢᱮᱛᱟᱜᱼᱟ᱾ ᱪᱮᱫᱟᱜ ᱡᱮ ᱵᱩᱰᱷᱤ ᱦᱟᱲᱟᱢ ᱠᱚᱠᱚ ᱨᱚᱲ ᱟᱹᱜᱩᱭᱮᱫ ᱠᱟᱱ ᱛᱟᱦᱮᱸ ᱠᱟᱱᱟ ᱟᱨ ᱟᱠᱚᱣᱟᱜ ᱠᱟᱛᱷᱟ ᱡᱚᱲᱟᱣ ᱛᱮᱜᱮ ᱩᱱᱠᱩ ᱫᱚ ᱥᱟᱹᱨᱤᱭᱟᱜ ᱠᱚ ᱢᱮᱛᱟᱜ ᱠᱟᱱ ᱛᱟᱦᱮᱸ ᱠᱟᱱᱟ᱾ ᱵᱟᱝ ᱫᱚ ᱚᱱᱟᱨᱮ ᱯᱨᱚᱢᱟᱱ ᱢᱮᱱᱟᱜ ᱟᱨ ᱵᱟᱝ ᱫᱚ ᱪᱮᱫ, ᱵᱟᱝ ᱫᱚ ᱚᱞ ᱠᱟᱜᱚᱡᱽ ᱢᱮᱱᱟᱜ ᱟᱨ ᱵᱟᱝ ᱫᱚ ᱪᱮᱫ, ᱱᱚᱣᱟ ᱠᱚᱫᱚ ᱵᱮᱠᱟᱨ ᱜᱮᱭᱟ᱾ ᱟᱨ ᱡᱟᱦᱟᱸ ᱟᱞᱮ ᱞᱮ ᱜᱟᱯᱟᱞᱢᱟᱨᱟᱣ ᱠᱟᱱ ᱥᱮ ᱟᱞᱮ ᱞᱮ ᱚᱞᱮ ᱠᱮᱫ ᱠᱟᱱ, ᱱᱚᱣᱟ ᱠᱚ ᱠᱟᱛᱷᱟ ᱫᱚ᱾ ᱵᱟᱭᱵᱮᱞ ᱨᱮ ᱡᱟᱦᱟᱸ ᱚᱞ ᱟᱠᱟᱱ ᱚᱱᱟ ᱜᱮᱞᱮ ᱜᱚᱦᱟᱭᱮᱫ ᱠᱟᱱᱟ᱾ ᱟᱨ ᱟᱢᱮᱢ ᱜᱚᱦᱟᱭᱮᱫ ᱠᱟᱱ ᱚᱱᱟ ᱨᱮᱭᱟᱜ ᱯᱨᱚᱢᱟᱱ ᱫᱚ ᱚᱠᱚ ᱨᱮᱭᱟᱜ? ᱥᱮ ᱪᱮᱫ ᱥᱟᱥᱛᱨᱚ ᱨᱮᱭᱟᱜ ᱮᱢ ᱜᱟᱯᱟᱞ ᱢᱟᱨᱟᱣ ᱠᱟᱱᱟ ᱟᱢ ᱫᱚ? ᱡᱩᱫᱤ ᱥᱟᱥᱛᱨᱚ ᱨᱮᱭᱟᱜ ᱞᱟᱜᱟᱣ ᱟᱢ ᱠᱟᱱ ᱠᱷᱟᱡ ᱤᱧ ᱴᱷᱮᱡ ᱠᱷᱚᱡ ᱪᱮᱫ ᱡᱚᱝᱟᱱ ᱢᱮ, ᱤᱧ ᱴᱷᱮᱡ ᱠᱷᱚᱡ᱾ ᱮᱱᱛᱮ ᱨᱮᱦᱚᱸ ᱱᱚᱣᱟ ᱯᱷᱮᱠ ᱠᱟᱛᱷᱟ ᱫᱚ ᱨᱚᱲ ᱫᱚ ᱵᱟᱹᱜᱤᱭ ᱢᱮ, ᱪᱮᱫᱟᱜ ᱡᱮ ᱡᱷᱩᱴᱟ ᱨᱮᱱ ᱢᱟᱹᱥᱤ ᱫᱚᱢ ᱟᱢ ᱠᱟᱱ ᱜᱮᱭᱟ᱾ ᱟᱨ ᱩᱱᱠᱩ ᱫᱚᱠᱚ ᱢᱮᱛᱟᱣ ᱠᱚᱣᱟ ᱮᱲᱮ ᱱᱟᱵᱤ, ᱮᱲᱮ ᱱᱟᱵᱤ᱾ ᱵᱩᱡᱷᱟᱹᱣ ᱠᱟᱜ ᱢᱮᱥᱮᱱ, ᱟᱢ ᱫᱚ ᱮᱲᱮ ᱱᱟᱵᱤ ᱠᱟᱱᱟᱢ᱾ ᱞᱮᱵᱤ ᱠᱚᱣᱟᱜ ᱯᱩᱛᱷᱤ ᱨᱮ 19 ᱦᱟᱹᱴᱤᱧ 11 ᱟᱭᱟᱛ ᱨᱮ ᱪᱮᱫ ᱢᱮᱱᱮᱫ ᱠᱟᱱᱟ? ᱟᱞᱚᱯᱮ ᱠᱩᱢᱵᱽᱲᱩᱭᱟ ᱟᱨ ᱟᱯᱮ ᱟᱯᱮ ᱨᱮ ᱟᱞᱚᱯᱮ ᱮᱲᱮᱜᱼᱟ ᱟᱨ ᱮᱲᱮ ᱠᱟᱛᱷᱟ ᱟᱞᱚᱯᱮ ᱨᱚᱲᱟ᱾ ᱛᱚ ᱟᱸᱡᱚᱢ ᱠᱮᱫᱟᱢ, ᱮᱲᱮ ᱠᱟᱛᱷᱟ ᱚᱠᱚᱭ ᱨᱚᱲ ᱫᱟ? ᱟᱞᱮ ᱞᱮ ᱜᱟᱯᱟᱞ ᱢᱟᱨᱟᱜ ᱠᱟᱱᱟ ᱮᱲᱮ ᱠᱟᱛᱷᱟ ᱥᱮ ᱟᱯᱮ ᱥᱮ ᱟᱢ ᱞᱮᱠᱟᱱ ᱦᱚᱲ ᱜᱮ ᱮᱲᱮ ᱠᱟᱛᱷᱟ ᱠᱚ ᱜᱟᱯᱟᱞ ᱢᱟᱨᱟᱜ ᱠᱟᱱᱟ? ᱟᱞᱮ ᱢᱟ ᱦᱚᱸᱜᱼᱚᱭ ᱵᱟᱭᱵᱮᱞ ᱨᱮ ᱯᱩᱨᱟᱹ ᱥᱟᱹᱵᱩᱛ ᱮ ᱮᱢᱚᱜ ᱠᱟᱱ, ᱮᱲᱮ ᱠᱟᱛᱷᱟ ᱨᱚᱨᱚᱲᱤᱡ ᱫᱚ ᱚᱠᱚᱭ ᱠᱟᱱᱟᱭ? ᱟᱫᱚ ᱚᱱᱟ ᱤᱭᱟᱹᱛᱮ ᱮᱲᱮ ᱠᱟᱛᱷᱟ ᱨᱚᱨᱚᱲᱤᱡ ᱫᱚ ᱟᱞᱮ ᱫᱚᱞᱮ ᱵᱟᱝ ᱠᱟᱱᱟ, ᱵᱩᱡᱷᱟᱹᱣ? ᱟᱞᱮ ᱠᱚ ᱤᱭᱟᱹ ᱛᱮᱜᱮ ᱟᱯᱮ ᱫᱚ ᱢᱮᱱᱟᱜ ᱯᱮᱭᱟ, ᱟᱨ ᱵᱟᱝᱠᱷᱟᱱ ᱫᱚ ᱵᱟᱯᱮ ᱛᱟᱦᱮᱸ ᱠᱚᱜᱼᱟ, ᱵᱩᱡᱷᱟᱹᱣ? ᱟᱨᱮ, ᱱᱚᱣᱟ ᱫᱷᱟᱹᱨᱛᱤ ᱫᱚ ᱚᱠᱚᱭᱟᱜ ᱠᱟᱱᱟ? ᱟᱨ ᱱᱚᱣᱟ ᱚᱛ ᱡᱩᱢᱤ ᱡᱟᱭᱜᱟ ᱫᱚ ᱚᱠᱚᱭᱟᱜ ᱠᱟᱱᱟ? ᱟᱢ ᱵᱟᱵᱟᱜ ᱠᱟᱱᱟ ᱥᱮ ᱟᱢᱟᱜ ᱠᱟᱱᱟ? ᱮᱱᱛᱮ ᱟᱢ ᱵᱟᱵᱟᱜ ᱫᱚ ᱵᱟᱝ ᱠᱟᱱᱟ, ᱱᱚᱣᱟ ᱫᱚ ᱤᱥᱚᱨ ᱵᱟᱵᱟᱭ ᱥᱤᱨᱡᱟᱹᱣ ᱠᱟᱫᱟ, ᱤᱥᱚᱨ ᱵᱟᱵᱟᱭ ᱵᱮᱱᱟᱣ ᱠᱟᱫᱟ, ᱵᱩᱡᱷᱟᱹᱣ? ᱟᱨ ᱤᱥᱚᱨ ᱵᱟᱵᱟᱭ ᱵᱮᱱᱟᱣ ᱟᱠᱟᱫ ᱡᱟᱭᱜᱟ ᱨᱮ ᱟᱢ ᱫᱚᱢ ᱥᱤᱭᱳᱜ ᱠᱟᱱᱟ ᱟᱨ ᱟᱢ ᱪᱟᱥᱚᱜ ᱠᱟᱱᱟ, ᱜᱟᱹᱭ ᱰᱟᱝᱨᱟ ᱛᱮ ᱟᱢ ᱫᱚᱢ ᱪᱟᱥᱚᱜ ᱠᱟᱱᱟ ᱥᱮᱢ ᱥᱤᱭᱳᱜ ᱠᱟᱱᱟ, ᱟᱨ ᱚᱱᱟ ᱡᱟᱭᱜᱟ ᱨᱮ ᱟᱢ ᱫᱚ ᱥᱤ ᱠᱟᱛᱮ ᱡᱚᱢ ᱧᱩ ᱠᱟᱛᱮ ᱵᱟᱧᱪᱟᱣ ᱠᱟᱱᱟ, ᱟᱨᱦᱚᱸ ᱚᱱᱟ ᱠᱷᱮᱛ ᱨᱮ ᱟᱢ ᱫᱚᱢ ᱤᱡ ᱦᱚᱴᱚ ᱠᱟᱜ ᱠᱟᱱᱟ᱾ ᱚᱱᱟᱛᱮ ᱟᱞᱮ ᱫᱚ ᱮᱲᱮ ᱫᱚ ᱵᱟᱞᱮ ᱜᱚᱦᱟᱭᱮᱫᱟ, ᱵᱩᱡᱷᱟᱹᱣ? ᱠᱟᱹᱦᱛᱩᱠ ᱨᱮᱭᱟᱜ 14 ᱦᱟᱹᱴᱤᱧ 5 ᱟᱭᱟᱛ ᱨᱮ ᱪᱮᱫ ᱢᱮᱱᱮᱫ ᱠᱟᱱᱟ? ᱥᱟᱹᱨᱤ ᱜᱚᱦᱟ ᱫᱚ ᱵᱟᱭ ᱴᱷᱚᱠ ᱢᱮᱭᱟ, ᱢᱮᱱᱠᱷᱟᱱ ᱮᱲᱮ ᱜᱚᱦᱟᱣᱟᱜ ᱢᱤᱢᱤᱫ ᱠᱟᱛᱷᱟ ᱫᱚ ᱟᱹᱣᱲᱤᱭᱟᱜ ᱜᱮᱭᱟ᱾ ᱛᱚᱢ ᱟᱸᱡᱚᱢ ᱠᱮᱫᱟ? ᱟᱞᱮ ᱫᱚ ᱥᱟᱹᱨᱤ ᱞᱮ ᱜᱚᱦᱟᱭᱮᱫᱟ, ᱚᱱᱟᱛᱮ ᱵᱟᱞᱮ ᱴᱷᱚᱠᱮᱫ ᱠᱚᱣᱟ ᱡᱟᱦᱟᱸᱭ ᱜᱮ, ᱵᱩᱡᱷᱟᱹᱣ? ᱟᱨ ᱥᱮ ᱟᱢ ᱦᱚᱸ ᱵᱟᱞᱮ ᱴᱷᱚᱠᱮᱫ ᱢᱮᱭᱟ, ᱢᱮᱱᱠᱷᱟᱱ ᱟᱢ ᱜᱮ ᱟᱞᱮᱢ ᱴᱷᱚᱠᱮᱫ ᱞᱮᱭᱟ, ᱪᱮᱫᱟᱜ ᱡᱮ ᱟᱢ ᱫᱚᱢ ᱮᱲᱮᱭᱤᱡ ᱠᱟᱱᱟ᱾ ᱚᱱᱟᱛᱮ ᱢᱟᱹᱥᱤ ᱨᱮᱱ ᱵᱚᱭᱦᱟ ᱠᱚ, ᱱᱩᱭᱟᱜ ᱠᱟᱛᱷᱟ ᱫᱚ ᱟᱞᱚᱯᱮ ᱟᱸᱡᱚᱢᱟ, ᱪᱮᱫᱟᱜ ᱡᱮ ᱱᱩᱭᱟᱜ ᱠᱟᱛᱷᱟ ᱯᱮ ᱟᱸᱡᱚᱢ ᱞᱮᱠᱷᱟᱡ ᱥᱟᱱᱟᱢ ᱦᱚᱲ ᱵᱚᱱ ᱵᱟᱹᱲᱤᱡ ᱪᱟᱵᱟᱜᱼᱟ, ᱵᱟᱹᱲᱤᱡ ᱪᱟᱵᱟᱜᱼᱟ ᱵᱚᱱ, ᱵᱩᱡᱷᱟᱹᱣ? ᱚᱱᱟ ᱤᱭᱟᱹᱛᱮ ᱱᱩᱭᱟᱜ ᱠᱟᱛᱷᱟ ᱟᱸᱡᱚᱢ ᱵᱟᱫ ᱠᱟᱛᱮ ᱵᱟᱭᱵᱮᱞ ᱨᱮ ᱪᱮᱫ ᱮ ᱢᱮᱱᱮᱫ ᱠᱟᱱᱟ ᱱᱩᱠᱩ ᱠᱚᱣᱟᱜ ᱵᱟᱵᱚᱛ ᱨᱮ, ᱟᱫᱚ ᱚᱱᱟ ᱤᱭᱟᱹᱛᱮ ᱫᱮᱞᱟ ᱵᱚᱱ ᱯᱟᱲᱦᱟᱣ ᱠᱟᱜ ᱞᱮᱜᱮ᱾ ᱡᱮᱨᱮᱢᱤᱭᱟ 27 ᱦᱟᱹᱴᱤᱧ 14 ᱟᱭᱟᱛ ᱨᱮ ᱪᱮᱫ ᱮ ᱢᱮᱱᱮᱫ ᱠᱟᱱᱟ? ᱩᱱᱠᱩ ᱱᱟᱵᱤᱭᱟᱜ ᱠᱟᱛᱷᱟ ᱫᱚ ᱟᱞᱚᱯᱮ ᱟᱸᱡᱚᱢᱟ, ᱚᱠᱚᱭ ᱫᱚ ᱟᱯᱮ ᱱᱚᱣᱟ ᱠᱚ ᱢᱮᱛᱟ ᱯᱮ ᱠᱟᱱ, ᱟᱯᱮ ᱫᱚ ᱵᱟᱵᱤᱞᱳᱱ ᱨᱮᱱ ᱨᱟᱡᱟ ᱴᱷᱮᱱ ᱫᱚ ᱟᱞᱚᱯᱮ ᱜᱚᱵᱚᱞ ᱦᱚᱪᱚᱜᱼᱟ, ᱮᱱᱛᱮ ᱩᱱᱠᱩ ᱫᱚ ᱟᱯᱮ ᱟᱹᱣᱲᱤᱭᱟᱜ ᱠᱚ ᱱᱟᱵᱤᱭᱟᱯᱮ ᱠᱟᱱᱟ᱾ ᱛᱚ ᱟᱸᱡᱚᱢ ᱠᱮᱫᱟ ᱵᱚᱱ, ᱱᱩᱭᱟᱜ ᱠᱟᱛᱷᱟ ᱫᱚ ᱟᱹᱣᱲᱤᱭᱟᱜ ᱜᱮᱭᱟ, ᱟᱹᱣᱲᱤᱭᱟᱜ ᱜᱮᱭᱟ, ᱪᱮᱫᱟᱜ ᱡᱮ ᱱᱩᱭ ᱟᱹᱣᱲᱤᱭᱟᱜ ᱜᱮ ᱟᱵᱚᱭᱮ ᱱᱟᱵᱤᱭᱟᱵᱚᱱ ᱠᱟᱱᱟ, ᱢᱮᱛᱟᱜ ᱢᱮ, ᱢᱮᱛᱟᱣᱟᱵᱚᱱ ᱠᱟᱱᱟ᱾ ᱢᱮᱱᱠᱷᱟᱱ ᱱᱩᱭᱟᱜ ᱠᱟᱛᱷᱟ ᱛᱮ ᱟᱵᱚ ᱫᱚ ᱵᱩᱞᱟᱹᱜ ᱵᱟᱝ ᱡᱟᱹᱨᱩᱲᱟ ᱟᱨ ᱟᱸᱡᱚᱢ ᱵᱟᱝ ᱡᱟᱹᱨᱩᱲᱟ᱾ ᱱᱩᱭᱟᱜ ᱠᱟᱛᱷᱟ ᱫᱚ ᱮᱠᱟᱞ ᱜᱮ ᱟᱸᱡᱚᱢ ᱵᱟᱝ ᱡᱟᱹᱨᱩᱲ ᱛᱟᱵᱚᱱᱟ᱾ विचार आपको एक आंखें देती है, एक समझ देती है। ᱟᱨᱮ ᱵᱚᱵᱮ, ᱟᱢ ᱪᱮᱠᱟᱛᱮᱢ ᱨᱚᱲ ᱫᱟᱲᱮᱭᱟᱜ ᱠᱟᱱᱟ ᱵᱤᱪᱟᱨ ᱢᱤᱫᱴᱮᱡ ᱢᱮᱫ ᱮ ᱮᱢᱚᱜ ᱠᱟᱱᱟ ᱢᱮᱱᱛᱮ, ᱟᱨ ᱥᱮᱵᱚᱱ ᱵᱩᱡᱷᱟᱹᱣ ᱫᱟᱲᱮᱭᱟᱜ ᱠᱟᱱᱟ ᱢᱮᱱᱛᱮ? ᱟᱫᱚ ᱱᱚᱰᱮᱱᱟᱜ ᱞᱮᱠᱟᱛᱮ ᱡᱟ ᱵᱩᱡᱷᱟᱹᱜ ᱠᱟᱱᱟ, ᱟᱢ ᱢᱟ ᱥᱟᱭᱛᱟᱱᱟᱜ ᱜᱮᱢ ᱠᱟᱛᱷᱟᱭᱮᱫ ᱠᱟᱱ ᱜᱮᱭᱟ᱾ ᱟᱵᱚ ᱦᱚᱲᱟᱜ ᱢᱮᱫ ᱫᱚ ᱢᱤᱫᱴᱮᱡ ᱫᱚ ᱵᱟᱹᱱᱩᱜᱼᱟ, ᱵᱩᱡᱷᱟᱹᱣ? ᱟᱵᱚ ᱦᱚᱲᱟᱜ ᱢᱮᱫ ᱫᱚ ᱵᱟᱨᱭᱟᱜᱼᱟ, ᱵᱟᱨᱭᱟ᱾ ᱪᱮᱠᱟ ᱛᱚᱵᱮ ᱟᱢ ᱫᱚ ᱢᱤᱫᱴᱮᱡ ᱢᱮᱫ ᱛᱮᱜᱮᱢ ᱧᱮᱧᱮᱞ ᱠᱟᱱᱟ ᱥᱮ ᱪᱮᱫ, ᱦᱟᱸ? ᱥᱮ ᱢᱤᱫᱴᱮᱡ ᱢᱮᱫ ᱢᱮᱱᱟᱜ ᱟᱱᱮᱡ ᱛᱮᱜᱮ ᱚᱱᱟ ᱞᱮᱠᱟ ᱛᱮᱜᱮ ᱟᱵᱚ ᱫᱚᱵᱚᱱ ᱵᱩᱡᱷᱟᱹᱣ ᱫᱟᱲᱮᱭᱟᱜ ᱠᱟᱱᱟ? ᱟᱪᱪᱷᱟ, ᱡᱟᱭ ᱵᱟᱝ ᱡᱟᱭ ᱦᱳᱠ, ᱪᱮᱫ ᱮ ᱢᱮᱱᱮᱫ ᱠᱟᱱᱟ ᱵᱟᱭᱵᱮᱞ ᱨᱮ, ᱫᱮᱞᱟ ᱵᱚᱱ ᱯᱟᱲᱦᱟᱣᱟ᱾ ᱢᱟᱛᱤ 6 ᱦᱟᱹᱴᱤᱧ 22 ᱠᱷᱚᱱ 23 ᱟᱭᱟᱛ ᱨᱮ ᱪᱮᱫ ᱮ ᱢᱮᱱᱮᱫ ᱠᱟᱱᱟ? ᱢᱮᱫ ᱫᱚ ᱦᱚᱲᱢᱚ ᱨᱮᱭᱟᱜ ᱫᱤᱣᱦᱮ ᱠᱟᱱᱟ, ᱚᱱᱟᱛᱮ ᱟᱢᱟᱜ ᱢᱮᱫ ᱱᱤᱨᱩᱯ ᱜᱮᱛᱟᱢ ᱠᱷᱟᱱ ᱟᱢᱟᱜ ᱜᱚᱴᱟ ᱦᱚᱲᱢᱚ ᱫᱚ ᱢᱟᱨᱥᱟᱞ ᱜᱮᱛᱟᱢᱟ, ᱢᱮᱱᱠᱷᱟᱱ ᱟᱢᱟᱜ ᱢᱮᱫ ᱵᱟᱹᱲᱤᱡ ᱜᱮ ᱠᱷᱟᱱ ᱟᱢᱟᱜ ᱜᱚᱴᱟ ᱦᱚᱲᱢᱚ ᱫᱚ ᱧᱩᱛ ᱨᱮ ᱛᱟᱦᱮᱱᱟ᱾ ᱟᱫᱚ ᱟᱢ ᱨᱮ ᱢᱮᱱᱟᱜ ᱢᱟᱨᱥᱟᱞ ᱫᱚ ᱧᱩᱛ ᱜᱮ ᱠᱷᱟᱱ, ᱮᱸᱰᱮ ᱠᱷᱟᱱ ᱧᱩᱛᱮᱡ ᱫᱚ ᱦᱮᱲᱟᱱ ᱢᱟᱨᱟᱝᱟᱜ ᱜᱮ ᱦᱩᱭᱩᱜᱼᱟ᱾ ᱚᱱᱟᱛᱮ ᱟᱞᱮ ᱫᱚ ᱟᱞᱚᱢ ᱵᱩᱡᱷᱟᱹᱣ ᱟᱞᱮᱭᱟ, ᱵᱩᱡᱷᱟᱹᱣ? ᱟᱢᱟᱜ ᱢᱮᱫ ᱜᱮ ᱵᱟᱹᱲᱤᱡ ᱜᱮᱛᱟᱢᱟ ᱟᱨ ᱵᱩᱡᱷᱟᱹᱣ ᱨᱮ ᱠᱚᱢ ᱵᱮᱥ ᱜᱮᱛᱟᱢᱟ ᱟᱨ ᱟᱢᱟᱜ ᱪᱟᱭ ᱪᱚᱞᱚᱱ ᱵᱮᱵᱚᱦᱟᱨ ᱦᱚᱸ ᱵᱟᱹᱲᱤᱡ ᱜᱮᱛᱟᱢᱟ, ᱛᱚᱵᱮ ᱠᱷᱟᱱ ᱟᱞᱮ ᱫᱚ ᱪᱤᱠᱟᱛᱮᱢ ᱥᱤᱠᱷᱟᱹᱣᱮᱫ ᱞᱮ ᱠᱟᱱᱟ? ᱢᱟᱲᱟᱝ ᱨᱮ ᱟᱢ ᱯᱟᱦᱟᱞ ᱥᱟᱯᱷᱟ ᱯᱟᱦᱟᱞᱚᱜ ᱢᱮᱭᱟ, ᱛᱟᱨ ᱯᱤᱥᱚᱛ ᱥᱩᱡᱤ ᱛᱮᱢ ᱢᱮᱸᱜᱮᱫᱟ, ᱥᱩᱡᱤ ᱛᱮ, ᱟᱨᱮᱢ ᱵᱩᱡᱷᱟᱹᱣ ᱟᱞᱮᱭᱟ, ᱵᱩᱡᱷᱟᱹᱣ? ᱟᱞᱮ ᱫᱚ ᱟᱢ ᱴᱷᱮᱱ ᱠᱷᱚᱱ ᱫᱚ ᱵᱩᱡᱷᱟᱹᱣ ᱦᱚᱪᱚ ᱫᱚ ᱡᱟᱹᱨᱩᱲ ᱜᱮ ᱵᱟᱹᱱᱩᱜ ᱛᱟᱞᱮᱭᱟ᱾ ᱟᱢ ᱞᱮᱠᱟᱱ ᱮᱛᱟᱝ ᱠᱷᱟᱹᱯᱨᱤ ᱦᱚᱲ ᱫᱚᱞᱮ ᱵᱟᱝ ᱠᱟᱱᱟ, ᱵᱟᱲᱟᱭ ᱴᱷᱤᱠ ᱠᱟᱜ ᱢᱮ ᱥᱮ᱾ ᱟᱨ ᱩᱱᱤ ᱵᱚᱞᱮ ᱦᱟᱱᱟ ᱱᱚᱣᱟᱭ ᱞᱟᱹᱭᱮᱫ ᱠᱟᱱᱟ, ᱵᱩᱲᱵᱚᱠ ᱵᱷᱩᱭᱟᱹ᱾ ᱥᱮ ᱤᱧᱟᱹᱜ ᱵᱚᱥ ᱪᱟᱞᱟᱜ ᱠᱷᱟᱡ ᱤᱧ ᱯᱩᱨᱟᱹ ᱫᱩᱱᱤᱭᱟᱹ ᱱᱟᱥᱛᱤᱠ ᱵᱮᱱᱟᱣ ᱠᱚ ᱞᱟᱹᱜᱤᱫ ᱤᱧ ᱠᱩᱨᱩᱢᱩᱴᱩᱭᱟ᱾ ᱵᱟᱯ, ᱢᱚᱦᱟ ᱯᱚᱱᱰᱤᱛ ᱮᱢ ᱞᱟᱹᱭᱮᱫ ᱠᱟᱱᱟ, ᱤᱭᱩᱴᱩᱵᱽ ᱨᱮ ᱦᱮᱡ ᱠᱟᱛᱮ ᱵᱟᱯ ᱞᱮᱠᱪᱟᱨ ᱤᱧ ᱢᱟᱨᱟᱣᱟ᱾ ᱢᱟ ᱟᱫᱚᱢ ᱫᱟᱲᱮᱭᱟᱜ ᱠᱷᱟᱡ ᱫᱚ ᱟᱪᱪᱷᱟ, ᱟᱸᱫᱷᱟ ᱵᱤᱥᱣᱟᱥ ᱨᱮᱜᱮ ᱫᱚᱦᱚ ᱠᱟᱠᱚ ᱢᱮ᱾ ᱪᱮᱫᱟᱜ ᱵᱟᱝ ᱟᱸᱫᱷᱟ ᱵᱤᱥᱣᱟᱥ ᱨᱮ ᱱᱟᱥᱛᱤᱠ ᱵᱮᱱᱟᱣ ᱠᱚ ᱞᱟᱹᱜᱤᱫ ᱮᱢ ᱠᱩᱨᱩᱢᱩᱴᱩᱭᱮᱫ ᱠᱟᱱᱟ? ᱛᱚᱵᱮ ᱠᱷᱟᱱ ᱢᱟ ᱟᱱᱵᱤᱥᱣᱟᱥ ᱢᱟᱠᱚ ᱦᱩᱭᱩᱜᱼᱟ, ᱟᱨ ᱢᱤᱫ ᱫᱤᱱ ᱦᱤᱞᱳᱜ ᱫᱚ ᱯᱟᱥᱮᱡ ᱟᱢ ᱜᱮᱠᱚ ᱰᱚᱵᱚᱜ ᱟᱢᱟ, ᱟᱢ ᱜᱮᱠᱚ ᱥᱮᱣᱟ ᱟᱢᱟ᱾ ᱪᱮᱫᱟᱜ ᱡᱮ ᱟᱢ ᱢᱟ ᱤᱥᱚᱨ ᱵᱚᱛᱚᱨᱚᱜ ᱦᱚᱲ ᱢᱟᱢ ᱵᱟᱝ ᱠᱟᱱ᱾ ᱪᱮᱫᱟᱜ ᱡᱮ ᱡᱟᱹᱥᱛᱤ ᱠᱟᱭᱛᱮ ᱧᱮᱞᱚᱜᱚᱜ ᱠᱟᱱᱟ ᱟᱢ ᱢᱟ ᱤᱥᱚᱨ ᱵᱤᱨᱳᱫᱷᱤ ᱠᱟᱱᱟᱢ, ᱤᱥᱚᱨ ᱵᱤᱨᱳᱫᱷᱤ, ᱢᱮᱛᱟᱜ ᱢᱮ ᱡᱤᱥᱩ ᱠᱷᱨᱤᱥᱴ ᱥᱮ ᱤᱥᱟᱹᱭ ᱦᱚᱲ ᱵᱤᱨᱳᱫᱷᱤ ᱠᱟᱱᱟᱢ ᱟᱢ ᱢᱟ᱾ ᱟᱫᱚ ᱡᱩᱫᱤ ᱱᱟᱥᱛᱤᱠ ᱮᱢ ᱵᱮᱱᱟᱣ ᱠᱚ ᱠᱷᱟᱡ, ᱢᱟ ᱵᱮᱱᱟᱣ ᱠᱚᱢᱮ, ᱞᱟᱠᱷ ᱞᱟᱠᱷ ᱦᱩᱭᱩᱜ ᱡᱟᱹᱨᱩᱲᱟ ᱥᱮ ᱞᱟᱠᱷ ᱞᱟᱠᱷ ᱦᱚᱲ ᱦᱩᱭᱩᱜ ᱡᱟᱹᱨᱩᱲᱟ, ᱞᱟᱠᱷ ᱫᱚ ᱪᱮᱫ, ᱢᱤᱞᱤᱭᱚᱱ ᱦᱚᱲ ᱦᱩᱭᱩᱜ ᱡᱟᱹᱨᱩᱲᱟ ᱱᱟᱥᱛᱤᱠ ᱵᱮᱱᱟᱣ ᱠᱚ ᱞᱟᱹᱜᱤᱫ᱾ ᱢᱟ ᱟᱫᱚ ᱤᱧ ᱥᱮᱫ ᱠᱷᱚᱱ ᱚᱯᱷᱟᱨ ᱤᱧ ᱮᱢᱟᱢ ᱠᱟᱱᱟ, ᱵᱮᱱᱟᱣ ᱦᱚᱪᱚ ᱫᱟᱲᱮᱭᱟᱠᱚᱣᱟᱢ᱾ ना नर्क का डर, ना स्वर्ग का लालच। मैं तो आपको जगाने की कोशिश कर रहा हूँ। वाओ, भाषण तो बहुत बढ़िया है। मैं भी सोचा हूँ इस बात लेकर, लेकिन नहीं, इस बात अच्छा नहीं है, क्योंकि ᱱᱚᱣᱟ ᱨᱮᱭᱟᱜ ᱮ ᱨᱚᱲᱮᱫ ᱠᱟᱱᱟ ᱱᱚᱨᱚᱠ ᱨᱮᱭᱟᱜ ᱞᱟᱞᱚᱪ ᱥᱮ ᱥᱚᱨᱚᱠ ᱨᱮᱭᱟᱜ ᱞᱟᱞᱚᱪ᱾ ᱟᱨᱮ ᱣᱟᱦ, ᱵᱷᱟᱥᱚᱱ ᱛᱚ ᱟᱪᱪᱷᱟ ᱦᱮ, ᱴᱷᱤᱠ ᱦᱮ, ᱠᱳᱭ ᱵᱟᱛ ᱱᱟᱦᱤ ᱦᱮ᱾ ᱤᱧ ᱫᱚ ᱪᱮᱫ ᱞᱮᱠᱟᱛᱮ ᱱᱚᱣᱟᱧ ᱨᱚᱲᱮᱫ ᱠᱟᱱᱟ, ᱟᱢ ᱫᱚ ᱥᱚᱨᱚᱠ ᱯᱩᱨᱤ ᱫᱚ ᱪᱮᱫᱟᱜ ᱮᱢ ᱫᱚᱦᱚ ᱟᱠᱟᱫ ᱛᱟᱦᱮᱸᱫ ᱧᱩᱛᱩᱢ? ᱟᱨᱮᱢ ᱞᱟᱹᱭᱫᱟ ᱞᱟᱞᱚᱪ ᱵᱟᱹᱱᱩᱜ ᱛᱤᱧᱟᱹ, ᱵᱩᱲᱵᱚᱠ ᱵᱷᱩᱭᱟᱹ᱾ ᱴᱟᱪᱤᱝ ᱦᱮ ᱛᱚ ᱢᱮ ᱦᱩᱸ ᱱᱟ, ᱢᱮ ᱵᱷᱤ ᱥᱟᱛᱷ ᱦᱩᱸ, ᱢᱮ ᱵᱷᱤ ᱯᱮᱱᱫᱟᱨ ᱥᱩᱴ ᱠᱟᱨᱮᱜᱟ, ᱵᱩᱡᱷᱟᱹᱣ? ᱪᱚᱞᱚ ᱠᱳᱭ ᱵᱟᱛ ᱱᱟᱦᱤ ᱦᱮ, ᱦᱟᱢ ᱞᱳᱜ ᱛᱚ ᱤᱥᱚᱨ ᱞᱮ ᱵᱚᱛᱚᱨᱟᱭᱟ ᱟᱨ ᱟᱯᱮ ᱢᱟ ᱵᱟᱝᱟ᱾ ᱟᱫᱚ ᱪᱮᱫ ᱢᱮᱱᱟ, ᱟᱞᱮ ᱫᱚ ᱛᱮ ᱤᱥᱚᱨ ᱜᱮᱞᱮ ᱵᱚᱛᱚᱨ ᱵᱚᱛᱚᱨᱮᱭᱟ ᱟᱨ ᱢᱟᱱᱣᱟ ᱠᱚᱫᱚ ᱵᱟᱝᱟ᱾ ᱪᱮᱫᱟᱜ ᱡᱮ ᱟᱞᱮ ᱢᱟᱱᱣᱟ ᱠᱚᱫᱚ ᱪᱮᱫᱟᱜ ᱞᱮ ᱵᱚᱛᱚᱨ ᱠᱚᱣᱟ? ᱢᱟᱱᱣᱟ ᱫᱚ ᱪᱮᱫ ᱪᱤᱠᱟ ᱫᱟᱲᱮᱭᱟᱛᱤᱧᱟᱹ ᱤᱧ ᱫᱚ, ᱦᱮᱸ? ᱚᱱᱟ ᱤᱭᱟᱹᱛᱮ ᱤᱧ ᱫᱚ ᱤᱥᱥᱚᱨᱤᱧ ᱵᱚᱛᱚᱨᱟᱭᱟ, ᱤᱥᱥᱚᱨ᱾ ᱢᱟᱱᱣᱟ ᱫᱚ ᱥᱤᱨᱤᱯ ᱦᱚᱲᱢᱚᱭ ᱜᱚᱡᱟ, ᱢᱮᱱᱠᱷᱟᱱ ᱤᱥᱥᱚᱨ ᱫᱚ ᱦᱚᱲᱢᱚ ᱟᱨ ᱡᱤᱣᱤ ᱵᱟᱱᱟᱨ ᱱᱚᱨᱚᱠ ᱨᱮ ᱠᱷᱟᱫᱽᱞᱮ ᱫᱟᱲᱮᱭᱟᱜᱼᱟ᱾ ᱟᱢᱟᱜ ᱦᱚᱸ ᱱᱚᱨᱚᱠ ᱨᱮ ᱠᱷᱟᱫᱽᱞᱮ ᱫᱟᱲᱮᱭᱟᱛᱟᱢᱟ, ᱱᱚᱣᱟ ᱵᱩᱡᱷᱟᱹᱣ ᱠᱟᱜ ᱢᱮ ᱥᱮ᱾ ᱟᱫᱚ ᱢᱟᱥᱮ ᱨᱮ ᱢᱤᱥᱚᱥ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱱᱩᱭ ᱥᱚᱨᱚᱜᱽᱯᱩᱨᱤ ᱪᱮᱫ ᱢᱮᱱᱮᱫ ᱠᱟᱱᱟ᱾ ᱟᱫᱚ ᱥᱚᱨᱚᱜᱽᱯᱩᱨᱤ ᱫᱚ ᱵᱟᱝ, ᱱᱚᱨᱚᱠᱯᱩᱨᱤ ᱪᱮᱫ ᱢᱮᱱᱮᱫ ᱠᱟᱱᱟ, ᱱᱩᱭ ᱫᱚ ᱟᱡ ᱚᱠᱟ ᱞᱮᱠᱟᱛᱮ ᱵᱩᱡᱷᱟᱹᱣ ᱦᱚᱪᱚ ᱠᱚᱣᱟᱭ ᱵᱚᱞᱮ ᱱᱚᱣᱟ ᱫᱚ ᱵᱚᱞᱮ ᱠᱩᱨᱩᱢᱩᱴᱩᱭᱟᱭ᱾ ᱟᱨᱦᱚᱸ ᱢᱩᱪᱟᱹᱫ ᱨᱮ ᱨᱚᱲᱮᱫ ᱠᱟᱱᱟ, ᱱᱚᱨᱚᱠ ᱥᱚᱨᱚᱜᱽ ᱨᱮᱭᱟᱜ ᱞᱟᱞᱚᱪ ᱫᱚ ᱵᱟᱹᱱᱩᱜ ᱛᱟᱭᱟ᱾ ᱟᱫᱚ ᱪᱮᱫ ᱠᱷᱟᱹᱛᱤᱨ ᱛᱮ ᱵᱟᱝ ᱥᱚᱨᱚᱜᱽᱯᱩᱨᱤ ᱫᱚ ᱧᱩᱛᱩᱢ ᱫᱚᱭ ᱫᱚᱦᱚ ᱟᱠᱟᱫ ᱚᱱᱟ ᱤᱭᱩᱴᱩᱵᱽ ᱪᱮᱱᱮᱞ ᱨᱮᱭᱟᱜ ᱫᱚ? ᱟᱫᱚ ᱱᱚᱣᱟ ᱜᱮ ᱟᱯᱮ ᱵᱮᱥ ᱛᱮ ᱵᱩᱡᱷᱟᱹᱣ ᱛᱟᱵᱚᱱ ᱯᱮ, ᱱᱩᱭ ᱫᱚ ᱚᱠᱟ ᱞᱮᱠᱟᱱ ᱦᱚᱲ ᱠᱟᱱᱟᱭ᱾ ᱪᱮᱫᱟᱜ ᱡᱮ ᱟᱹᱰᱤ ᱞᱮᱞᱦᱟᱭ ᱞᱮᱠᱷᱟᱭᱮᱱᱟ ᱟᱵᱚ ᱥᱮᱫ ᱠᱷᱚᱡ ᱞᱮᱠᱟᱛᱮᱢᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾